ᱱᱩᱭ ᱜᱮ ᱱᱚᱨᱮᱱ ᱦᱟᱸᱥᱫᱟ᱾ ᱱᱩᱭ ᱜᱮ ᱜᱟᱨᱡᱟᱣ ᱟᱛᱮᱭ ᱞᱟᱹᱞᱟᱹᱭ ᱠᱟᱱᱟ, "ᱤᱧ ᱫᱚ ᱟᱹᱫᱤᱵᱟᱹᱥᱤ᱾" ᱱᱩᱭ ᱱᱚᱨᱮᱱ ᱦᱟᱸᱥᱫᱟ ᱜᱮ ᱥᱤᱫᱩ ᱠᱟᱹᱱᱦᱩ ᱢᱤᱥᱚᱱ ᱧᱩᱛᱩᱢ ᱛᱮ ᱢᱤᱫ ᱵᱤᱨᱫᱟᱹᱜᱟᱲ ᱮ ᱪᱟᱞᱟᱣ ᱟᱹᱜᱩᱭᱮᱫᱟ᱾ ᱟᱨ ᱚᱸᱰᱮ ᱟᱭᱢᱟ ᱨᱮᱸᱜᱮᱡ ᱱᱟᱪᱟᱨ ᱜᱤᱫᱟᱹᱨ, ᱚᱠᱚᱭ ᱨᱮᱱ ᱫᱚ ᱟᱭᱳ ᱵᱟᱵᱟ ᱵᱟᱹᱱᱩᱜ ᱠᱚ, ᱩᱱᱠᱩ ᱨᱮᱱ ᱚᱵᱷᱤᱵᱷᱟᱵᱚᱠ ᱞᱮᱠᱟᱭ ᱛᱤᱸᱜᱩ ᱟᱠᱟᱱᱟ᱾ ᱛᱮᱦᱮᱧ ᱩᱱᱤ ᱱᱚᱨᱮᱱ ᱦᱟᱸᱥᱫᱟ ᱵᱤᱨᱩᱫᱽ ᱛᱮᱜᱮ ᱵᱤᱨ ᱫᱚᱠᱷᱚᱞ ᱟᱠᱟᱱ ᱨᱮᱭᱟᱜ ᱞᱟᱹᱞᱤᱥ ᱟᱠᱟᱫᱟ ᱢᱤᱫ ᱯᱷᱚᱨᱮᱥᱴ ᱚᱯᱷᱤᱥᱟᱨ᱾ ᱚᱱᱟ ᱠᱷᱟᱹᱛᱤᱨ ᱱᱳᱴᱤᱥ ᱦᱚᱸᱠᱚ ᱥᱟᱵ ᱟᱠᱟᱫᱮᱭᱟ᱾ ᱦᱚᱞᱟ ᱢᱤᱫᱴᱟᱝ ᱱᱳᱴᱤᱥ ᱨᱮ ᱞᱟᱹᱭ ᱦᱩᱭ ᱟᱠᱟᱱᱟ, ᱯᱷᱚᱨᱮᱥᱴ ᱮᱠᱴ 1927 ᱮ ᱛᱟᱞᱚᱢ ᱯᱟᱨᱚᱢ ᱟᱠᱟᱫᱟ᱾ ᱡᱟᱦᱟᱸ ᱚᱠᱛᱚ ᱨᱮ ᱟᱹᱫᱤᱵᱟᱹᱥᱤ ᱥᱟᱱᱛᱟᱲ ᱢᱟᱹᱭ ᱵᱟᱹᱵᱩ ᱠᱚ ᱚᱞᱚᱜ ᱯᱟᱲᱦᱟᱣ ᱞᱟᱹᱜᱤᱫ ᱦᱳᱥᱴᱮᱞ ᱨᱮ ᱫᱟᱣ ᱵᱟᱠᱚ ᱧᱟᱢ ᱮᱫᱟ, ᱡᱟᱦᱟᱸ ᱚᱠᱛᱚ ᱨᱮ ᱵᱤᱨ ᱵᱩᱨᱩ ᱫᱟᱨᱮ ᱱᱟᱹᱲᱤ ᱩᱡᱟᱹᱲᱚᱜ ᱠᱟᱱᱟ, ᱡᱟᱦᱟᱸ ᱚᱠᱛᱚ ᱨᱮ ᱢᱟᱹᱱᱢᱤ ᱢᱟᱹᱱᱢᱤ ᱢᱩᱫᱽᱨᱮ ᱦᱤᱸᱥᱟᱹ ᱥᱩᱭᱟᱹ ᱛᱮ ᱯᱮᱨᱮᱡ, ᱚᱱᱠᱟᱱ ᱚᱠᱛᱮ ᱱᱚᱨᱮᱱ ᱦᱟᱸᱥᱫᱟᱣᱟᱜ ᱵᱷᱟᱞᱤ ᱰᱩᱝᱨᱤ ᱥᱤᱫᱩ ᱠᱟᱹᱱᱦᱩ ᱢᱤᱥᱚᱱ ᱫᱚ ᱫᱤᱥᱟᱹ ᱮᱢ ᱞᱟᱹᱜᱤᱫ ᱮ ᱞᱟᱦᱟ ᱦᱮᱡ ᱟᱠᱟᱱᱟ᱾ ᱵᱷᱟᱞᱤ ᱰᱩᱝᱨᱤ ᱨᱮᱭᱟᱜ ᱪᱟᱰᱨᱟ ᱰᱩᱝᱨᱤ ᱨᱮ ᱦᱟᱹᱞᱤ ᱦᱟᱹᱨᱭᱟᱹᱲ ᱫᱟᱨᱮ ᱱᱟᱹᱲᱤ ᱛᱮ ᱥᱟᱡᱟᱣ ᱮᱦᱚᱵ ᱟᱠᱟᱫᱟ᱾ ᱢᱤᱥᱚᱱ ᱨᱮ ᱚᱞᱚᱜ ᱠᱟᱱ ᱢᱟᱹᱭ ᱵᱟᱹᱵᱩ ᱠᱚ ᱦᱟᱯᱮᱱ ᱫᱤᱱ ᱨᱮᱭᱟᱜ ᱠᱩᱠᱢᱩ ᱧᱮᱞ ᱠᱚ ᱮᱦᱚᱵ ᱟᱠᱟᱫᱟ᱾ ᱴᱷᱤᱠ ᱚᱱᱠᱟᱱ ᱚᱠᱛᱚ ᱨᱮ ᱥᱤᱫᱩ ᱠᱟᱹᱱᱦᱩ ᱢᱤᱥᱚᱱ ᱪᱮᱛᱟᱱ ᱱᱚᱝᱠᱟᱱ ᱵᱚᱛᱚᱨᱟᱱᱟᱜ ᱱᱳᱴᱤᱥ ᱛᱮ ᱦᱟᱦᱟᱲᱟᱜ ᱜᱮᱠᱚ ᱵᱩᱡᱷᱟᱹᱣ ᱮᱫᱟ ᱟᱹᱫᱤᱵᱟᱹᱥᱤ ᱦᱚᱲ᱾ ᱟᱨ ᱱᱚᱨᱮᱱ ᱦᱟᱸᱥᱫᱟ ᱫᱚ ᱦᱩᱰᱤᱧ ᱦᱩᱰᱤᱧ ᱜᱤᱫᱽᱨᱟᱹ ᱯᱷᱟᱹᱫ ᱟᱛᱮᱫ ᱯᱩᱞᱤᱥᱟᱜ ᱞᱟᱴᱷᱤ ᱵᱟᱱᱫᱩᱠ ᱥᱟᱢᱟᱝ ᱨᱮ ᱟᱜᱼᱥᱟᱨ ᱠᱚ ᱚᱨ ᱛᱩᱱᱤᱭᱟᱹᱣ ᱟᱠᱟᱫᱟ᱾ ᱥᱟᱱᱛᱟᱲ ᱥᱟᱶᱛᱟ ᱨᱮ ᱢᱩᱨᱛᱤ ᱯᱩᱡᱟᱹ ᱨᱮᱭᱟᱜ ᱪᱚᱞ ᱫᱚ ᱵᱟᱹᱱᱩᱜ ᱟᱠᱟᱫᱟ᱾ ᱥᱮᱫᱟᱭ ᱠᱷᱚᱱ ᱜᱮ ᱟᱹᱫᱤᱵᱟᱹᱥᱤ ᱦᱚᱲ ᱦᱚᱯᱚᱱ ᱫᱚ ᱯᱨᱚᱠᱨᱤᱛᱤ ᱯᱩᱡᱟᱹᱨᱤ ᱠᱟᱱᱟ ᱠᱚ᱾ ᱢᱮᱱᱠᱷᱟᱱ ᱰᱤᱡᱤᱴᱮᱞ ᱡᱩᱜᱽ ᱨᱮ ᱟᱭᱢᱟ ᱞᱮᱠᱟᱱ ᱵᱚᱰᱮ ᱞᱟᱠᱪᱟᱨ ᱥᱚᱲᱚ ᱵᱚᱞᱚᱱ ᱠᱟᱱᱟ ᱥᱟᱱᱛᱟᱲ ᱥᱟᱶᱛᱟ ᱨᱮ, ᱟᱨ ᱚᱱᱟ ᱵᱚᱰᱮ ᱞᱟᱠᱪᱟᱨ ᱴᱮᱠᱟᱣ ᱫᱟᱨᱟᱢ ᱞᱟᱹᱜᱤᱫ ᱥᱩᱥᱟᱹᱨᱤᱭᱟᱹ ᱠᱚᱦᱚᱸ ᱵᱷᱟᱹᱵᱤᱛ ᱨᱮᱠᱚ ᱯᱟᱲᱟᱣ ᱜᱚᱫ ᱠᱟᱱᱟ᱾ ᱦᱟᱞᱮ ᱜᱮ ᱦᱩᱭ ᱯᱟᱨᱚᱢᱮᱱᱟ ᱥᱚᱨᱚᱥᱚᱛᱤ ᱵᱚᱸᱜᱟ ᱵᱩᱨᱩ᱾ ᱥᱚᱨᱚᱥᱚᱛᱤ ᱫᱚ ᱵᱟᱝᱢᱟ ᱵᱤᱫᱽᱫᱟᱹ ᱨᱮᱱ ᱵᱚᱸᱜᱟ ᱠᱟᱱᱟᱭ, ᱚᱱᱟ ᱦᱚᱛᱮᱛᱮ ᱟᱹᱫᱤᱵᱟᱹᱥᱤ ᱦᱚᱲ ᱦᱚᱸ ᱥᱚᱨᱚᱥᱚᱛᱤ ᱫᱚ ᱴᱚᱴᱷᱟ ᱡᱟᱹᱱᱤᱡ ᱠᱚ ᱵᱚᱸᱜᱟ ᱵᱩᱨᱩᱭᱮᱫ ᱜᱮᱭᱟ᱾ ᱢᱮᱱᱠᱷᱟᱱ ᱱᱮᱥ ᱠᱷᱚᱱ ᱫᱚ ᱠᱚᱰᱨᱟ ᱵᱷᱟᱵᱽ ᱛᱮᱜᱮ ᱚᱱᱟ ᱨᱮᱭᱟᱜ ᱡᱟᱸᱜᱮ ᱠᱟᱹᱢᱤ ᱦᱚᱨᱟ ᱫᱚ ᱥᱩᱥᱟᱹᱨᱤᱭᱟᱹ ᱠᱚᱫᱚ ᱠᱚ ᱮᱦᱚᱵ ᱜᱚᱫ ᱟᱠᱟᱫ ᱜᱮᱭᱟ᱾ ᱮᱱᱛᱮ ᱨᱮᱦᱚᱸ ᱟᱭᱢᱟ ᱦᱚᱲ ᱠᱚᱣᱟᱜ ᱜᱮ ᱱᱤᱛ ᱦᱚᱸ ᱯᱟᱹᱛᱭᱟᱹᱣ ᱥᱚᱨᱚᱥᱚᱛᱤ ᱜᱮ ᱵᱟᱝᱢᱟ ᱵᱤᱫᱽᱫᱟᱹ ᱵᱩᱫᱽᱫᱷᱤ ᱨᱮᱱ ᱵᱚᱸᱜᱟ ᱠᱟᱱᱟᱭ᱾ ᱚᱱᱠᱟᱜᱮ ᱡᱷᱟᱲᱠᱷᱚᱸᱰ ᱯᱚᱱᱚᱛ ᱨᱮᱭᱟᱜ ᱜᱳᱰᱰᱟ ᱡᱮᱞᱟ ᱢᱮᱦᱮᱨᱢᱟ ᱯᱨᱚᱠᱷᱚᱸᱰ ᱨᱮᱭᱟᱜ ᱥᱚᱝᱠᱚᱨᱯᱩᱨ ᱯᱚᱧᱪᱟᱭᱮᱛ ᱨᱮᱭᱟᱜ ᱡᱷᱟᱞᱞᱟ ᱴᱚᱞᱟ ᱨᱮ ᱥᱚᱨᱚᱥᱚᱛᱤ ᱯᱩᱡᱟᱹ ᱠᱚ ᱥᱟᱯᱲᱟᱣ ᱞᱮᱫᱟ᱾ ᱯᱩᱡᱟᱹ ᱠᱚᱢᱤᱴᱤ ᱯᱟᱦᱴᱟ ᱠᱷᱚᱱ ᱩᱯᱮᱱᱫᱨᱚᱱᱟᱛᱷ ᱵᱟᱥᱠᱮ, ᱥᱚᱱᱫᱤᱯ ᱵᱟᱥᱠᱮ, ᱥᱚᱛᱤᱞᱟᱞ ᱠᱤᱥᱠᱩ, ᱨᱚᱢᱮᱥ ᱦᱮᱢᱵᱨᱚᱢ ᱮᱢᱟᱱ ᱠᱚᱣᱟᱜ ᱠᱩᱨᱩᱢᱩᱴᱩ ᱛᱮ ᱚᱱᱟ ᱵᱚᱸᱜᱟ ᱵᱩᱨᱩ ᱫᱚ ᱥᱟᱯᱲᱟᱣ ᱞᱮᱱᱟ᱾ ᱪᱚᱞᱚ ᱮᱱᱠᱷᱟᱱ ᱚᱸᱰᱮ ᱨᱮᱱ ᱯᱩᱨᱩᱫᱷᱩᱞ ᱠᱚ ᱥᱚᱨᱚᱥᱚᱛᱤ ᱞᱟᱹᱭᱛᱮ ᱪᱮᱫ ᱠᱚ ᱞᱟᱹᱭ ᱠᱟᱫᱟ, ᱟᱞᱮ ᱨᱮᱱ ᱨᱤᱯᱳᱨᱴᱟᱨ ᱫᱤᱱᱮᱥ ᱦᱮᱢᱵᱨᱚᱢᱟᱜ ᱨᱤᱯᱳᱨᱴ ᱵᱚᱱ ᱧᱮᱞ ᱞᱮᱜᱮ᱾ आपको दिनेश हेम्ब्रम 1500 का चेक दे रहा है, आपका शुभ नाम क्या है? आपका घर? जल्ला टोला। और इनका टीम के बारे में भी पूछो। टीम जो है, टीम के बारे में कुछ बताइएगा आप। ᱴᱤᱢ ᱞᱟᱹᱭ ᱢᱮ ᱵᱚᱞᱮ, ᱟᱹᱰᱤ ᱢᱚᱡᱽ ᱴᱤᱢ ᱠᱟᱱ ᱛᱟᱞᱮᱭᱟ᱾ बहुत बढ़िया टीम है। ᱡᱟᱦᱟᱸᱭ ᱦᱚᱲ ᱛᱮᱦᱚᱸᱢ ᱨᱚᱲ ᱫᱟᱲᱮᱭᱟᱜᱼᱟ᱾ ᱦᱮᱸ? ᱦᱚᱲ ᱛᱮᱦᱚᱸᱢ ᱨᱚᱲ ᱫᱟᱲᱮᱭᱟᱜᱼᱟ᱾ ᱟᱹᱰᱤ ᱢᱚᱡᱽ ᱞᱮ ᱢᱟᱱᱟᱣ ᱠᱮᱫᱟ, ᱢᱟᱱᱟᱣ ᱟᱹᱜᱩᱭ ᱫᱟᱞᱮ᱾ ᱵᱚᱞᱮ ᱱᱤᱭᱟᱹ ᱥᱚᱨᱚᱥᱚᱛᱤ ᱢᱟᱛᱟ ᱫᱚ ᱟᱹᱰᱤ ᱢᱚᱡᱽ ᱛᱮᱞᱮ ᱢᱟᱱᱟᱣ ᱠᱮᱫᱮᱭᱟ᱾ ᱦᱚᱲ ᱛᱮᱦᱚᱸ᱾ ᱦᱮᱸ᱾ ᱟᱹᱰᱤ ᱢᱚᱡᱽ ᱞᱮ ᱢᱟᱱᱟᱣ ᱠᱮᱫᱟ ᱥᱚᱨᱚᱥᱚᱛᱤ ᱨᱮᱱᱟᱜ᱾ ᱢᱟᱱᱟᱣ ᱟᱹᱜᱩᱭ ᱫᱟᱞᱮ᱾ ᱢᱟᱱᱟᱣ ᱚᱠᱟ ᱨᱮᱱ ᱠᱟᱱᱟ ᱯᱮ? ᱡᱷᱟᱞᱟ ᱨᱮᱱ ᱠᱟᱱᱟᱞᱮ᱾ ᱪᱮᱫ ᱧᱩᱛᱩᱢ ᱠᱟᱱ ᱛᱟᱢᱟ? ᱢᱤᱨᱩ ᱢᱟᱨᱟᱱᱰᱤ᱾ ᱵᱟᱥ᱾ ᱥᱟᱱᱟᱢ ᱠᱚ ᱞᱟᱦᱟᱨᱮ ᱞᱟᱹᱭ ᱛᱟᱢ ᱟᱢᱟᱜ ᱧᱩᱛᱩᱢ᱾ ᱢᱚᱱᱳᱦᱚᱨ ᱦᱮᱢᱵᱨᱚᱢ᱾ ᱟᱪᱪᱷᱟ, ᱱᱤᱭᱟᱹ ᱞᱟᱹᱭ ᱢᱮ, ᱟᱪᱪᱷᱟ, ᱡᱚ ᱟᱹᱰᱤ ᱜᱟᱱ ᱦᱚᱲ ᱠᱚ ᱢᱮᱱᱫᱟ ᱵᱚᱞᱮ ᱱᱤᱭᱟᱹ ᱫᱤᱥᱚᱢ ᱨᱮᱱ ᱦᱚᱲ ᱠᱟᱱᱟ ᱵᱚᱞᱮ ᱟᱵᱚ ᱥᱚᱨᱚᱥᱚᱛᱤ ᱢᱟᱱᱟᱣ ᱫᱚ ᱵᱟᱝ ᱫᱚᱨᱠᱟᱨ ᱠᱟᱱ ᱛᱟᱵᱚᱱᱟ᱾ ᱵᱟᱝ, ᱟᱵᱚ ᱫᱚ ᱥᱚᱨᱚᱥᱚᱛᱤ ᱢᱟᱱᱟᱣ ᱫᱚᱨᱠᱟᱨ ᱠᱟᱱᱟ ᱜᱤᱫᱽᱨᱟᱹ ᱞᱟᱹᱜᱤᱫ᱾ ᱟᱨ ᱟᱵᱚ ᱜᱤᱫᱽᱨᱟᱹ ᱥᱤᱠᱥᱤᱛ ᱪᱤᱠᱟᱹ ᱛᱮᱵᱚᱱ ᱵᱮᱱᱟᱣ ᱠᱚᱣᱟ? ᱥᱤᱠᱥᱤᱛ ᱮᱢᱚᱜ ᱞᱟᱹᱜᱤᱫ ᱵᱚᱞᱮ ᱱᱚᱣᱟ ᱫᱚ ᱡᱟᱹᱨᱩᱲ ᱜᱮᱭᱟ, ᱥᱚᱨᱚᱥᱚᱛᱤ ᱢᱟᱱᱟᱣ ᱫᱚ᱾ ᱚᱱᱟ ᱤᱭᱟᱹᱛᱮ ᱵᱚᱞᱮ ᱟᱵᱚ ᱫᱚ ᱥᱚᱨᱚᱥᱚᱛᱤ ᱡᱚᱛᱚ ᱦᱚᱲ, ᱦᱟᱲᱟᱢ ᱠᱚ, ᱵᱩᱲᱦᱤ ᱠᱚ, ᱜᱤᱫᱟᱹᱨ ᱠᱚ, ᱯᱤᱫᱟᱹᱨ ᱠᱚ, ᱡᱚᱛᱚ ᱢᱤᱞᱟᱹᱣ ᱠᱟᱛᱮ ᱱᱚᱣᱟ ᱫᱚ ᱢᱟᱱᱟᱣ ᱦᱩᱭᱩᱜ ᱛᱟᱵᱚᱱᱟ᱾ ᱟᱪᱪᱷᱟ, ᱱᱤᱭᱟᱹ ᱟᱢ ᱫᱤᱥᱚᱢ ᱨᱮᱱ ᱥᱟᱱᱟᱢ ᱥᱟᱱᱛᱟᱲ ᱥᱚᱢᱟᱡᱽ ᱨᱮᱱ ᱦᱚᱲ ᱠᱚ ᱪᱮᱫ ᱞᱟᱹᱞᱟᱹᱭ ᱥᱟᱱᱟᱭᱮᱫ ᱢᱮᱭᱟ ᱱᱤᱭᱟᱹ ᱥᱚᱨᱚᱥᱚᱛᱤ ᱵᱟᱨᱮ ᱛᱮ? ᱥᱚᱨᱚᱥᱚᱛᱤ ᱵᱟᱨᱮ ᱫᱚ ᱱᱚᱣᱟ ᱤᱧ ᱫᱚ ᱞᱟᱹᱞᱟᱹᱭ ᱥᱟᱱᱟᱭᱮᱫᱤᱧᱟ, ᱵᱚᱞᱮ ᱟᱵᱚ ᱫᱚ ᱜᱤᱫᱽᱨᱟᱹ ᱯᱨᱚᱛᱤ ᱛᱮ ᱱᱚᱣᱟ ᱫᱚ ᱮᱠᱫᱚᱢ ᱟᱹᱰᱤ ᱡᱟᱹᱨᱩᱲ ᱜᱮᱭᱟ᱾ ᱥᱤᱠᱪᱷᱤᱛ ᱪᱤᱠᱟᱹ ᱛᱮᱵᱚᱱ ᱮᱢ ᱫᱟᱲᱮᱭᱟᱠᱚᱣᱟ? ᱚᱱᱟ ᱥᱤᱠᱪᱷᱤᱛ ᱞᱟᱹᱜᱤᱫ ᱥᱚᱨᱚᱥᱚᱛᱤ ᱫᱚ ᱥᱤᱠᱪᱷᱤᱛ ᱞᱟᱹᱜᱤᱫ ᱠᱟᱱᱟᱭ, ᱡᱟᱦᱟᱱᱟᱜ ᱫᱚ ᱵᱟᱝ ᱠᱟᱱᱟ᱾ ᱯᱩᱡᱟᱹ ᱯᱟᱴ ᱨᱮᱭᱟᱜ ᱫᱚ, ᱱᱚᱣᱟ ᱫᱚ ᱯᱩᱡᱟᱹ ᱯᱟᱴ ᱨᱮᱭᱟᱜ ᱫᱚ ᱵᱟᱝ ᱠᱟᱱᱟ᱾ ᱱᱚᱣᱟ ᱫᱚ ᱜᱤᱫᱽᱨᱟᱹ ᱠᱚ ᱞᱟᱹᱜᱤᱫ ᱟᱹᱰᱤ ᱢᱚᱡᱽ ᱥᱤᱥᱴᱮᱢ ᱠᱟᱹᱢᱤ ᱠᱟᱱᱟ᱾ ᱟᱪᱪᱷᱟ, ᱱᱤᱭᱟᱹ ᱪᱮᱫ ᱟᱹᱛᱩ ᱠᱟᱱᱟ? ᱡᱷᱟᱞᱟ ᱥᱚᱝᱠᱚᱨᱯᱩᱨ, ᱪᱮᱫ ᱯᱚᱧᱪᱟᱭᱮᱛ ᱨᱮᱯᱮ ᱯᱟᱲᱟᱜᱼᱟ? ᱥᱚᱝᱠᱚᱨᱯᱩᱨ ᱯᱚᱧᱪᱟᱭᱮᱛ᱾ ᱥᱚᱝᱠᱚᱨᱯᱩᱨ ᱯᱚᱧᱪᱟᱭᱮᱛ᱾ ᱪᱮᱫ ᱯᱨᱚᱠᱷᱚᱸᱰ ᱨᱮᱯᱮ ᱯᱟᱲᱟᱜ ᱠᱟᱱᱟ? ᱢᱮᱦᱨᱢᱟ ᱯᱨᱚᱠᱷᱚᱸᱰ᱾ ᱡᱮᱞᱟ ᱫᱚ ᱚᱠᱟ? ᱡᱤᱞᱟ ᱜᱚᱰᱰᱟ᱾ ᱨᱟᱹᱥᱠᱟᱹ ᱡᱚᱢᱠᱟᱣ ᱛᱮ ᱪᱮᱫ ᱞᱮᱠᱟ ᱫᱤᱥᱚᱢ ᱯᱮᱲᱟ ᱵᱚᱸᱜᱟ ᱵᱚᱱ ᱨᱟᱹᱥᱠᱟᱹ ᱦᱚᱪᱚ ᱫᱟᱲᱮᱭᱟᱠᱚᱣᱟ᱾ ᱢᱟ ᱛᱚᱵᱮ ᱢᱩᱪᱟᱹᱫ ᱥᱚᱢᱚᱭ ᱨᱮ ᱡᱳᱨᱟ ᱡᱳᱨ ᱠᱩᱨᱩᱢᱩᱴᱩᱭ ᱛᱟᱵᱚᱱ ᱯᱮ᱾ ᱱᱚᱛᱮ ᱜᱳᱰᱰᱟ ᱡᱮᱞᱟ ᱨᱮᱭᱟᱜ ᱜᱮ ᱵᱳᱣᱟᱨᱤᱡᱳᱨ ᱯᱨᱚᱠᱷᱚᱸᱰ ᱪᱷᱳᱴᱳ ᱚᱢᱚᱨᱯᱩᱨ ᱟᱛᱳ ᱨᱮᱦᱚᱸ ᱥᱚᱨᱚᱥᱚᱛᱤ ᱵᱚᱸᱜᱟ ᱵᱩᱨᱩ ᱦᱩᱭ ᱥᱟᱹᱛ ᱮᱱᱟ᱾ ᱚᱱᱟ ᱞᱟᱥᱟᱲᱦᱮᱫ ᱛᱮ ᱞᱟᱜᱽᱲᱮ ᱮᱱᱮᱡ ᱦᱮᱯᱨᱟᱣ ᱠᱚ ᱥᱟᱯᱲᱟᱣ ᱞᱮᱫᱟ᱾ ᱦᱮᱯᱨᱟᱣ ᱨᱮ ᱯᱳᱭᱞᱳ ᱥᱤᱨᱯᱟᱹ ᱞᱮᱠᱟᱛᱮ 10,000 ᱴᱟᱠᱟᱭ ᱦᱟᱢᱮᱴ ᱟᱠᱟᱫᱟ ᱡᱟᱹᱱᱩᱢᱰᱤ ᱞᱟᱜᱽᱲᱮ ᱮᱱᱮᱡ ᱫᱚᱞ᱾ ᱫᱚᱥᱟᱨ ᱥᱤᱨᱯᱟᱹ ᱞᱮᱠᱟᱛᱮ 6,000 ᱴᱟᱠᱟᱭ ᱦᱟᱢᱮᱴ ᱟᱠᱟᱫᱟ ᱥᱩᱫᱟᱹᱭ ᱜᱟᱸᱣ ᱟᱛᱳ ᱞᱟᱜᱽᱲᱮ ᱮᱱᱮᱡ ᱫᱚᱞ᱾ ᱛᱮᱥᱟᱨ ᱥᱤᱨᱯᱟᱹ ᱞᱮᱠᱟᱛᱮ 4,000 ᱴᱟᱠᱟᱭ ᱧᱟᱢ ᱟᱠᱟᱫᱟ ᱵᱳᱛᱷᱟᱱᱤ ᱟᱛᱳ ᱞᱟᱜᱽᱲᱮ ᱮᱱᱮᱡ ᱫᱚᱞ᱾ ᱚᱱᱟ ᱟᱠᱷᱲᱟ ᱨᱮ ᱢᱟᱨᱟᱝ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ ᱡᱷᱟᱲᱠᱷᱚᱸᱰ ᱢᱩᱠᱛᱤ ᱢᱳᱨᱪᱟ ᱠᱮᱱᱫᱨᱤᱭᱚ ᱥᱚᱢᱤᱛᱤ ᱨᱮᱱ ᱥᱚᱦᱮᱫ ᱛᱟᱞᱟᱵᱟᱵᱩ ᱦᱟᱸᱥᱫᱟ, ᱰᱩᱢᱩᱨᱤᱭᱟᱹ ᱜᱨᱟᱢ ᱯᱨᱚᱫᱷᱟᱱ ᱥᱩᱥᱤᱞ ᱠᱤᱥᱠᱩ, ᱫᱤᱱᱮᱥ ᱢᱩᱨᱢᱩ ᱥᱟᱶᱛᱮ ᱟᱹᱰᱤ ᱥᱟᱸᱜᱮ ᱦᱚᱲ᱾